ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱛᱟᱞᱢᱟ ᱥᱚᱨᱠᱟᱨᱟᱜ ᱢᱟᱨᱟᱝ ᱠᱟᱰᱮᱨ᱾ ᱜᱟᱱᱫᱷᱤ ᱯᱚᱨᱤᱵᱟᱨ ᱥᱟᱞᱟᱜ ᱡᱚᱯᱲᱟᱣ ᱟᱠᱟᱱ ᱢᱤᱫᱴᱟᱝ ᱵᱮᱟᱭᱤᱱᱤ ᱞᱮᱠᱟᱛᱮ ᱥᱚᱨᱠᱟᱨᱤ ᱥᱚᱝᱜᱚᱴᱷᱚᱱ ᱨᱮᱭᱟᱜ ᱪᱤᱛᱟᱹᱨ ᱨᱮ ᱠᱟᱨᱣᱟᱭ ᱠᱚ ᱠᱚᱨᱟᱣ ᱠᱮᱫᱟ᱾ ᱥᱩᱛᱨᱚ ᱞᱮᱠᱟᱛᱮ ᱵᱟᱲᱟᱭ ᱧᱟᱢᱚᱜ ᱠᱟᱱᱟ ᱡᱮ MHA ᱯᱟᱦᱴᱟ ᱠᱷᱚᱱ ᱨᱟᱡᱤᱵ ᱜᱟᱱᱫᱷᱤ ᱯᱷᱟᱣᱩᱱᱰᱮᱥᱚᱱ ᱨᱮᱱᱟᱜ ᱞᱟᱭᱥᱮᱱᱥ ᱠᱚ ᱨᱚᱫ ᱠᱮᱫᱟ᱾ ᱦᱳᱢ ᱢᱤᱱᱤᱥᱴᱨᱤ ᱯᱟᱦᱴᱟ ᱠᱷᱚᱱ ᱯᱷᱚᱨᱮᱱ ᱠᱚᱱᱴᱨᱤᱵᱤᱭᱩᱥᱚᱱ ᱮᱠᱴ ᱦᱚᱛᱮᱛᱮ ᱱᱚᱣᱟ ᱫᱚᱠᱚ ᱠᱚᱨᱟᱣ ᱟᱠᱟᱫᱟ᱾ ᱛᱟᱞᱢᱟ ᱥᱚᱨᱠᱟᱨ ᱯᱟᱦᱴᱟ ᱠᱷᱚᱱᱟᱜ ᱜᱟᱱᱫᱷᱤ ᱯᱚᱨᱤᱵᱟᱨ ᱤᱫᱤ ᱠᱟᱛᱮ ᱢᱟᱨᱟᱝ ᱠᱟᱰᱮᱨ ᱠᱚ ᱦᱟᱛᱟᱣ ᱠᱮᱫᱟ᱾ ᱜᱟᱱᱫᱷᱤ ᱯᱚᱨᱤᱵᱟᱨ ᱥᱟᱞᱟᱜ ᱡᱩᱲᱟᱹᱣ ᱠᱟᱱ ᱛᱟᱦᱮᱱ ᱯᱨᱟᱭᱵᱷᱮᱴ ᱜᱚᱱᱚᱴᱷᱚᱱ ᱪᱮᱛᱟᱱ ᱨᱮ ᱦᱳᱢ ᱢᱤᱱᱤᱥᱴᱨᱤ ᱨᱮᱭᱟᱜ ᱠᱟᱨᱣᱟᱭ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱦᱳᱢ ᱢᱤᱱᱤᱥᱴᱨᱤ ᱯᱟᱦᱴᱟ ᱠᱷᱚᱱᱟᱜ ᱨᱟᱡᱤᱵ ᱜᱟᱱᱫᱷᱤ ᱯᱷᱟᱣᱩᱱᱰᱮᱥᱚᱱ ᱨᱮᱱᱟᱜ ᱞᱟᱭᱥᱮᱱᱥ ᱠᱚ ᱨᱚᱫ ᱠᱟᱫᱟ᱾ ᱦᱳᱢ ᱢᱤᱱᱤᱥᱴᱨᱤ ᱯᱟᱦᱴᱟ ᱠᱷᱚᱱᱟᱜ ᱱᱚᱣᱟ ᱠᱟᱨᱣᱟᱭ ᱫᱚ ᱯᱷᱚᱨᱮᱱ ᱠᱚᱱᱴᱨᱤᱵᱤᱭᱩᱥᱚᱱ ᱮᱠᱴ ᱦᱚᱛᱮᱡ ᱛᱮ ᱱᱚᱣᱟ ᱠᱟᱨᱣᱟᱭ ᱠᱚ ᱠᱚᱨᱟᱣ ᱠᱟᱫᱟ᱾ ᱥᱚᱝᱜᱚᱴᱷᱚᱱ ᱪᱮᱛᱟᱱ ᱨᱮ ᱟᱨᱳᱯ ᱢᱮᱱᱟᱜ ᱠᱟᱫᱟ ᱡᱮ ᱵᱤᱫᱮᱥᱤ ᱯᱷᱟᱱᱰᱤᱝ ᱡᱟᱦᱟᱸ ᱦᱤᱡᱩᱜ ᱠᱟᱱ ᱛᱟᱦᱮᱱᱟ, ᱚᱱᱟ ᱪᱮᱛᱟᱱ ᱨᱮ ᱵᱮᱟᱭᱤᱱᱤ ᱞᱮᱠᱟᱛᱮ ᱠᱟᱹᱢᱤ ᱦᱚᱨᱟ ᱪᱟᱞᱟᱜ ᱠᱟᱱ ᱛᱟᱦᱮᱱᱟ᱾ ᱥᱟᱶ ᱥᱟᱶᱛᱮ ᱡᱟᱦᱟᱸ ᱱᱤᱛ ᱦᱟᱹᱵᱤᱡ ᱛᱮ ᱜᱚᱱᱚᱴᱷᱚᱱ ᱨᱮ ᱯᱚᱭᱥᱟ ᱦᱮᱡ ᱠᱟᱱᱟ, ᱚᱱᱟ ᱨᱮᱭᱟᱜ ᱦᱚᱸ ᱛᱩᱱᱠᱷᱤ ᱦᱩᱭᱩᱜᱼᱟ᱾ 2020 ᱨᱮ ᱥᱚᱝᱜᱚᱴᱷᱚᱱ ᱪᱮᱛᱟᱱ ᱨᱮ ᱞᱟᱜᱟᱣ ᱠᱟᱱ ᱛᱟᱦᱮᱱᱟ ᱟᱨᱳᱯ᱾ ᱥᱮᱨᱢᱟ 2020 ᱨᱮ ᱨᱟᱡᱤᱵ ᱜᱟᱱᱫᱷᱤ ᱯᱷᱟᱣᱩᱱᱰᱮᱥᱚᱱ ᱨᱮᱭᱟᱜ ᱯᱳᱭᱞᱳ ᱟᱨᱳᱯ ᱞᱟᱜᱟᱣ ᱞᱮᱱᱟ, ᱡᱟᱦᱟᱸ ᱨᱮ ᱞᱟᱹᱭ ᱠᱟᱱ ᱛᱟᱦᱮᱱᱟ ᱡᱮ ᱯᱷᱟᱣᱩᱱᱰᱮᱥᱚᱱ ᱨᱮ ᱪᱤᱱ ᱠᱷᱚᱱᱟᱜ 90 ᱞᱟᱠᱷ ᱴᱟᱠᱟ ᱧᱟᱢ ᱟᱠᱟᱱᱟ ᱟᱨ ᱱᱚᱣᱟ ᱠᱟᱹᱱᱩᱱ ᱨᱮᱭᱟᱜ ᱵᱤᱨᱩᱫᱽ ᱨᱮ ᱛᱟᱦᱮᱸ ᱠᱟᱱᱟ᱾ ᱡᱟᱦᱟᱸ ᱛᱟᱭᱚᱢ ᱜᱮ ᱱᱚᱣᱟ ᱤᱫᱤ ᱠᱟᱛᱮ ᱠᱩᱠᱞᱤ ᱫᱚ ᱛᱚᱸᱜᱮ ᱨᱮᱜᱮ ᱛᱟᱦᱮᱸᱭᱮᱱᱟ᱾ ᱤᱱᱟᱹ ᱛᱟᱭᱚᱢ ᱡᱩᱞᱟᱭ 2020 ᱨᱮ ᱦᱳᱢ ᱢᱤᱱᱤᱥᱴᱨᱤ ᱯᱟᱦᱴᱟ ᱠᱷᱚᱱᱟᱜ ᱢᱤᱫᱴᱟᱝ ᱠᱚᱢᱤᱴᱤ ᱠᱚ ᱛᱮᱭᱟᱨ ᱠᱮᱜᱼᱟ, ᱡᱟᱦᱟᱸ ᱨᱮᱭᱟᱜ ᱨᱤᱯᱳᱨᱴ ᱞᱮᱠᱟ ᱛᱮᱜᱮ ᱱᱚᱣᱟ ᱠᱟᱰᱮᱨ ᱠᱚ ᱦᱟᱛᱟᱣ ᱟᱠᱟᱫᱟ᱾ ᱥᱩᱛᱨᱚ ᱠᱷᱚᱵᱚᱨ ᱞᱮᱠᱟᱛᱮ ᱵᱟᱲᱟᱭ ᱠᱟᱱᱟ ᱡᱮ ᱡᱟᱦᱟᱸ ᱞᱟᱭᱥᱮᱱᱥ ᱨᱟᱫ ᱠᱟᱱᱟ, ᱚᱱᱟ ᱨᱮᱭᱟᱜ ᱱᱳᱴᱤᱥ ᱫᱚ ᱨᱟᱡᱤᱵ ᱜᱟᱱᱫᱷᱤ ᱯᱷᱟᱣᱩᱱᱰᱮᱥᱚᱱ ᱨᱮᱭᱟᱜ ᱚᱯᱷᱤᱥ ᱵᱮᱨᱟᱨ ᱨᱮᱠᱚ ᱵᱷᱮᱡᱟᱣ ᱟᱠᱟᱫᱟ᱾ ᱨᱟᱡᱤᱵ ᱜᱟᱱᱫᱷᱤ ᱯᱷᱟᱣᱩᱱᱰᱮᱥᱚᱱ ᱨᱮᱭᱟᱜ ᱛᱤᱥ ᱦᱩᱭ ᱞᱮᱱᱟ ᱛᱷᱟᱯᱚᱱ, ᱱᱚᱣᱟ ᱵᱟᱵᱚᱛ ᱛᱮᱦᱚᱸ ᱥᱟᱢᱮᱞᱟᱭ ᱥᱮᱫ ᱵᱚᱱ ᱵᱟᱲᱟᱭ ᱞᱟᱹᱜᱤᱫ᱾ ᱨᱟᱡᱤᱵ ᱜᱟᱱᱫᱷᱤ ᱯᱷᱟᱣᱩᱱᱰᱮᱥᱚᱱ ᱨᱮᱭᱟᱜ ᱥᱛᱷᱟᱯᱚᱱ ᱫᱚ 1991 ᱨᱮ ᱦᱩᱭ ᱞᱮᱱᱟ, ᱡᱟᱦᱟᱸ ᱨᱮᱭᱟᱜ ᱡᱚᱥ ᱫᱚ ᱛᱟᱦᱮᱸ ᱠᱟᱱᱟ ᱡᱮ ᱜᱚᱱᱚᱴᱷᱚᱱ ᱨᱮ ᱡᱟᱦᱟᱸ ᱨᱮ ᱢᱟᱨᱮ ᱯᱨᱚᱫᱷᱟᱱ ᱢᱚᱱᱛᱨᱤ ᱨᱟᱡᱤᱵ ᱜᱟᱱᱫᱷᱤᱭᱟᱜ ᱵᱷᱤᱡᱚᱱᱥ ᱠᱚ ᱯᱩᱨᱟᱹᱣ ᱫᱟᱲᱮᱭᱟᱜ ᱢᱟ᱾ ᱯᱷᱟᱣᱩᱱᱰᱮᱥᱚᱱ ᱨᱮᱭᱟᱜ ᱚᱯᱷᱤᱥᱤᱭᱟᱞ ᱣᱮᱵᱥᱟᱭᱤᱴ RGF India ᱞᱚᱜᱚᱨ ᱨᱮ ᱱᱚᱣᱟ ᱵᱟᱵᱚᱛ ᱛᱮᱠᱚ ᱞᱟᱹᱭ ᱞᱮᱜᱼᱟ᱾ ᱟᱨ 1991 ᱠᱷᱚᱱᱟᱜ 2009 ᱦᱟᱹᱵᱤᱡ ᱯᱷᱟᱣᱩᱱᱰᱮᱥᱚᱱ ᱯᱟᱦᱴᱟ ᱠᱷᱚᱱᱟᱜ health, education, science and technology, ᱢᱚᱦᱤᱞᱟ ᱟᱨ ᱵᱟᱞ ᱵᱤᱠᱟᱥ ᱟᱨ ᱡᱟᱦᱟᱸᱭ ᱦᱚᱲ ᱠᱚ ᱛᱤ ᱡᱟᱸᱜᱟ ᱛᱮᱠᱚ ᱠᱷᱟᱴᱚ ᱜᱮᱭᱟ, ᱯᱚᱧᱪᱟᱭᱮᱛ ᱨᱟᱡᱽ ᱥᱚᱝᱥᱛᱷᱟ, ᱯᱨᱟᱠᱨᱤᱛᱤᱠ ᱥᱚᱝᱥᱟᱫᱷᱚᱱ ᱯᱨᱚᱵᱚᱱᱫᱷᱚᱠ ᱟᱨ ᱞᱟᱭᱵᱨᱮᱨᱤ ᱥᱟᱶᱛᱮ ᱱᱚᱝᱠᱟᱱ ᱥᱟᱛᱟᱢ ᱠᱚ ᱪᱮᱛᱟᱱ ᱨᱮ ᱡᱟᱹᱥᱛᱤ ᱠᱚ ᱠᱟᱹᱢᱤᱭᱮᱫ ᱠᱟᱱ ᱛᱟᱦᱮᱱᱟ᱾ ᱨᱟᱡᱤᱵ ᱜᱟᱱᱫᱷᱤ ᱯᱷᱟᱣᱩᱱᱰᱮᱥᱚᱱ ᱜᱟᱱᱫᱷᱤ ᱯᱚᱨᱤᱵᱟᱨ ᱥᱟᱶ ᱡᱚᱲᱟᱣ ᱟᱠᱟᱱ ᱢᱤᱫᱴᱟᱝ ᱯᱨᱟᱭᱵᱷᱮᱴ ᱜᱚᱱᱚᱴᱷᱚᱱ ᱠᱟᱱᱟ, ᱡᱟᱦᱟᱸ ᱨᱤᱱᱤᱡ ᱢᱟᱨᱮ ᱠᱚᱝᱜᱨᱮᱥ ᱚᱫᱷᱭᱚᱠᱥ ᱥᱳᱱᱤᱭᱟ ᱜᱟᱱᱫᱷᱤ RGF ᱨᱮᱱ ᱯᱨᱮᱥᱤᱰᱮᱱᱴ ᱠᱟᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾